ᱯᱟᱹᱦᱤᱞ ᱧᱮᱯᱮᱞ ᱨᱮᱜᱮ ᱟᱢᱟᱜ ᱨᱚᱲ ᱞᱟᱸᱫᱟ ᱨᱮ ᱪᱤᱠᱟᱹ ᱛᱟᱦᱮᱸ ᱞᱮᱱ ᱜᱟᱛᱮ ᱨᱮ᱾ ᱤᱧ ᱫᱚ ᱢᱚᱱᱮ ᱠᱤᱫᱤᱧ ᱫᱩᱞᱟᱹᱲ ᱨᱮᱢ ᱡᱷᱟᱹᱞᱤ ᱠᱤᱫᱤᱧ, ᱵᱟᱹᱭ ᱵᱟᱹᱭ ᱛᱮ ᱟᱢ ᱨᱮᱧ ᱞᱟᱣᱮ ᱨᱮ᱾ ᱥᱳ ᱯᱷᱟᱭᱱᱟᱞ ᱜᱟᱛᱮ ᱠᱚ, ᱟᱹᱰᱤ ᱨᱳᱢᱟᱱᱴᱤᱠ ᱟᱢᱜᱮᱢ ᱪᱷᱟᱯᱟᱭᱮᱱᱟ᱾ ᱳᱠᱮ, ᱟᱹᱰᱤ ᱨᱳᱢᱟᱱᱴᱤᱠ ᱥᱮᱨᱮᱧ ᱛᱟᱦᱮᱸ ᱞᱮᱱᱟ᱾ ᱛᱚ ᱜᱟᱛᱮ ᱠᱚ, ᱱᱤᱭᱟᱹ ᱯᱚᱨᱮ ᱡᱟᱦᱟᱸᱭ ᱥᱮᱨᱮᱧ ᱭᱟᱱᱤ ᱞᱟᱭᱨᱤᱠᱥ ᱚᱞ ᱠᱟᱫᱟ, ᱩᱱᱤ ᱧᱩᱛᱩᱢ ST star Ranjit ᱫᱟ᱾ ᱳᱠᱮ, ᱛᱚ ᱥᱮᱨᱮᱧ ᱠᱟᱫ ᱛᱟᱵᱚᱱᱟᱭ ᱭᱟᱱᱤ ᱥᱤᱝᱜᱟᱨ ST star Ranjit ᱫᱟ ᱟᱨ ᱡᱩᱞᱤ ᱫᱤ᱾ ᱳᱠᱮ, ᱱᱩᱠᱤᱱ ᱢᱮᱞᱟᱣ ᱛᱮᱠᱤᱱ ᱥᱮᱨᱮᱧ ᱠᱟᱫᱟ᱾ ᱳᱠᱮ, ᱛᱚ ᱟᱨ ᱜᱟᱛᱮ ᱠᱚ, ᱱᱤᱭᱟᱹ ᱯᱚᱨᱮ ᱡᱟᱦᱟᱸᱭ ᱦᱤᱨᱳ ᱨᱮ ᱦᱮᱱᱟᱜ ᱠᱤᱱᱟ, ᱩᱱᱠᱤᱱ ᱠᱟᱱᱟ ᱠᱤᱱ ST star Ranjit ᱟᱨ ᱥᱟᱠᱥᱤ᱾ ᱳᱠᱮ, ᱥᱟᱠᱥᱤ᱾ ᱟᱨ ᱱᱤᱭᱟᱹ ᱯᱚᱨᱮ ᱡᱟᱦᱟᱸᱭ ᱥᱮᱨᱮᱧ ᱥᱟᱶ ᱥᱟᱶᱛᱮ ᱵᱟᱱᱟᱢ ᱠᱟᱫ ᱛᱟᱵᱚᱱᱟ, ᱩᱱᱤ ᱠᱟᱱ ST star Ranjit studio Sabir ᱵᱟᱹᱵᱩ᱾ ᱳᱠᱮ, ᱛᱚ ᱜᱟᱛᱮ ᱠᱚ, ᱱᱤᱭᱟᱹ ᱯᱚᱨᱮ ᱡᱟᱦᱟᱸᱭ ᱠᱮᱢᱮᱨᱟ ᱠᱟᱫ ᱛᱟᱵᱚᱱᱟ, ᱩᱱᱤ ᱠᱟᱱ ᱚᱨᱡᱩᱱ ᱴᱩᱰᱩ᱾ ᱟᱨ ᱱᱤᱭᱟᱹ ᱨᱮᱱᱟᱜ ᱛᱷᱟᱢᱵᱱᱮᱞ ᱡᱮ ᱵᱷᱤᱰᱤᱭᱳ ᱯᱮ ᱧᱮᱞ ᱧᱟᱢᱟ, ᱯᱳᱥᱴᱟᱨ ᱰᱤᱡᱟᱭᱤᱱ, ᱩᱱᱤ ᱫᱚ ᱠᱟᱱ ᱛᱟᱵᱚᱱᱟᱭ ᱵᱷᱚᱵᱤᱥ ᱴᱩᱰᱩ᱾ ᱳᱠᱮ, ᱛᱚ ᱮᱰᱤᱴ ᱠᱟᱫ ᱛᱟᱵᱚᱱᱟᱭ ᱥᱟᱛᱭᱟᱢ ᱢᱤᱭᱩᱡᱤᱠ ᱮᱠᱥᱯᱨᱮᱥ ᱚᱨᱡᱩᱱ ᱴᱩᱰᱩ᱾ ᱳᱠᱮ, ᱥᱳ ᱯᱨᱚᱰᱭᱩᱥᱟᱨ ᱠᱟᱫ ᱛᱟᱵᱚᱱᱟᱭ ST star Ranjit ᱫᱟᱫᱟ ᱜᱮ᱾ ᱳᱠᱮ, ᱛᱚ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱮ ᱯᱮ ᱛᱚ ᱩᱱᱤ ᱪᱮᱱᱮᱞ ᱪᱟᱞᱟᱣ ᱠᱟᱛᱮ ᱧᱮᱞ ᱥᱮ ᱯᱮ ᱯᱷᱨᱤ ᱵᱷᱤᱰᱤᱭᱳ ᱧᱮᱞ ᱠᱚ ᱯᱮ ᱥᱮ ᱵᱟᱝ᱾ ᱳᱠᱮ᱾ ᱯᱟᱹᱦᱤᱞ ᱧᱮᱯᱮᱞ ᱨᱮᱜᱮ ᱟᱢᱟᱜ ᱨᱚᱲ ᱞᱟᱸᱫᱟ ᱨᱮ ᱪᱤᱠᱟᱹ ᱛᱟᱦᱮᱸ ᱞᱮᱱ ᱜᱟᱛᱮ ᱨᱮ᱾ ᱤᱧ ᱫᱚ ᱢᱚᱱᱮ ᱠᱤᱫᱤᱧ ᱫᱩᱞᱟᱹᱲ ᱨᱮᱢ ᱡᱷᱟᱹᱞᱤ ᱠᱤᱫᱤᱧ, ᱵᱟᱹᱭ ᱵᱟᱹᱭ ᱛᱮ ᱟᱢ ᱨᱮᱧ ᱞᱟᱣᱮ ᱨᱮ᱾